ᱦᱮᱡ ᱠᱟᱛᱮ ᱪᱮᱫ ᱞᱮᱠᱟ ᱵᱮᱱ ᱵᱩᱡᱷᱟᱹᱣ ᱠᱮᱫᱟ? ᱟᱨ ᱡᱮᱦᱮᱛᱩ ᱱᱚᱰᱮ ᱢᱤᱥᱴᱟᱨ ᱮᱱᱰ ᱢᱤᱥ ᱯᱷᱨᱮᱥᱟᱨᱥ ᱵᱮᱱ ᱦᱩᱭ ᱞᱮᱱᱟ, ᱵᱟᱝ ᱦᱩᱭᱱᱟ, ᱛᱚ ᱪᱮᱫ ᱞᱮᱠᱟᱱᱟᱜ ᱱᱚᱰᱮ ᱪᱮᱫ ᱪᱮᱫ ᱵᱮᱱ ᱧᱟᱢ ᱠᱮᱫᱟ ᱟᱨ ᱪᱮᱫ ᱞᱮᱠᱟᱱᱟᱜ ᱛᱮᱦᱮᱧ ᱱᱚᱰᱮ ᱵᱮᱱ ᱠᱟᱹᱢᱤ ᱠᱮᱫᱟ? ᱱᱚᱰᱮ ᱢᱟ ᱯᱷᱨᱮᱥᱟᱨᱥ ᱥᱟᱶᱛᱮ ᱡᱮᱞᱮᱠᱟ ᱚᱞ ᱠᱟᱱᱟ ᱠᱮᱨᱤᱭᱟᱨ ᱠᱟᱣᱩᱱᱥᱮᱞᱤᱝ, ᱚᱱᱟ ᱦᱚᱸ ᱦᱩᱭᱱᱟ᱾ ᱟᱨ ᱡᱮᱞᱮᱠᱟ ᱞᱟᱹᱴᱩ ᱞᱟᱹᱴᱩ ᱦᱚᱲ ᱟᱹᱰᱤ ᱫᱟᱢᱟᱱᱟᱜ ᱠᱟᱛᱷᱟ ᱠᱚ ᱮᱢᱱᱟ, ᱪᱮᱪᱮᱫᱟᱜ ᱠᱚ ᱮᱢᱱᱟ, ᱢᱟᱱᱮ ᱢᱤᱫᱴᱮᱡ ᱮᱱᱴᱟᱨᱴᱮᱱᱢᱮᱱᱴ ᱥᱟᱶᱛᱮ ᱢᱤᱫᱴᱮᱡ ᱪᱮᱪᱮᱫᱟᱜ ᱦᱚᱸ ᱧᱟᱢᱱᱟ, ᱚᱱᱟᱛᱮ ᱟᱹᱰᱤ ᱢᱚᱡᱽ᱾ ᱱᱚᱣᱟ ᱨᱮᱠᱚ ᱠᱩᱲ ᱯᱟᱲ ᱠᱮᱫ ᱟᱨ ᱠᱚ ᱥᱟᱵ ᱥᱩᱨ ᱠᱮᱫ ᱡᱚᱛᱚ ᱜᱮ ᱟᱞᱮ ᱥᱮᱫ ᱠᱷᱚᱱ ᱟᱹᱰᱤ ᱟᱭᱢᱟ ᱟᱭᱢᱟ ᱢᱟᱱᱚᱛ ᱟᱨ ᱫᱩᱞᱟᱹᱲ ᱡᱚᱦᱟᱨ᱾ ᱟᱨ ᱛᱤᱦᱤᱧ ᱱᱚᱣᱟ ᱯᱨᱳᱜᱨᱟᱢ ᱨᱮ ᱟᱞᱮ ᱦᱚᱸ ᱢᱤᱫᱴᱮᱱ ᱦᱤᱸᱥ ᱠᱚ ᱦᱟᱹᱴᱤᱧ ᱟᱞᱮ, ᱚᱱᱟ ᱧᱩᱛᱩᱢ ᱛᱮᱦᱚᱸ ᱟᱭᱢᱟ ᱥᱟᱨᱦᱟᱣ ᱞᱮ ᱮᱢᱟ ᱠᱚ ᱠᱟᱱᱟ᱾ ᱟᱨ ᱡᱚᱛᱚ ᱜᱮ ᱠᱮᱫ ᱞᱤᱧᱟ ᱚᱱᱟ ᱞᱟᱹᱜᱤᱫ ᱦᱚᱸ᱾ ᱟᱨ ᱢᱟᱱᱮ ᱱᱤᱭᱟᱹ ᱠᱟᱣᱩᱱᱥᱮᱞᱤᱝ, ᱠᱮᱨᱤᱭᱟᱨ ᱠᱟᱣᱩᱱᱥᱮᱞᱤᱝ ᱥᱮ ᱱᱤᱭᱟᱹ ᱯᱷᱨᱮᱥᱟᱨᱥ ᱫᱚ ᱡᱚᱛᱚ ᱦᱚᱲ ᱞᱟᱹᱜᱤᱫ ᱟᱹᱰᱤ ᱢᱚᱡᱽ ᱜᱮ ᱛᱟᱦᱮᱸ ᱠᱟᱱᱟ, ᱪᱮᱫᱟᱜ ᱡᱮ ᱠᱟᱛᱷᱟ ᱠᱚᱫᱚ ᱟᱹᱰᱤ ᱢᱚᱡᱽ ᱢᱚᱡᱽ ᱛᱟᱦᱮᱸ ᱠᱟᱱᱟ᱾ ᱞᱟᱹᱴᱩ ᱞᱟᱹᱴᱩ ᱦᱚᱲᱟᱜ ᱠᱟᱛᱷᱟ ᱫᱚ ᱢᱟᱱᱮ ᱢᱚᱡᱽ ᱢᱚᱡᱽ ᱜᱮ ᱛᱟᱦᱮᱱᱟ, ᱪᱮᱪᱮᱫᱟᱜ ᱛᱟᱦᱮᱱᱟ, ᱟᱨ ᱪᱮᱪᱮᱫᱟᱜ ᱞᱮ ᱧᱟᱢ ᱠᱮᱫᱟ᱾ ᱟᱨ ᱢᱤᱫᱴᱮᱡ ᱮᱱᱴᱟᱨᱴᱮᱱᱢᱮᱱᱴ ᱦᱚᱸ ᱦᱩᱭᱱᱟ ᱱᱚᱣᱟ ᱥᱟᱶᱛᱮ᱾ ᱚᱱᱟ ᱥᱟᱶᱛᱮ ᱤᱧ ᱫᱚ ᱤᱧᱟᱹᱜ ᱱᱚᱰᱮ ᱜᱤᱧ ᱴᱷᱤᱠ ᱜᱮᱭᱟ᱾ ᱢᱩᱪᱟᱹᱫᱟ᱾ ᱟᱨ ᱛᱮᱦᱮᱧ ᱞᱟᱦᱟ ᱠᱷᱚᱱ ᱜᱮᱢ ᱦᱩᱫᱤᱥ ᱠᱟᱫ ᱫᱚ ᱡᱮ ᱤᱧ ᱦᱩᱭᱩᱜᱼᱟ ᱡᱮ ᱢᱤᱫᱴᱮᱱ ᱢᱤᱥ ᱯᱷᱨᱮᱥᱟᱨᱥ, ᱥᱮ ᱱᱤᱛᱚᱜ ᱦᱮᱡ ᱠᱟᱛᱮ ᱪᱮᱫ ᱞᱮᱠᱟᱢ ᱟᱴᱠᱟᱨᱮᱫ ᱠᱟᱱᱟ ᱡᱮ? ᱢᱤᱫᱴᱮᱡ ᱠᱟᱛᱷᱟᱧ ᱞᱟᱹᱭᱮᱫ ᱠᱟᱱ ᱠᱷᱟᱡ ᱫᱚ, ᱢᱟᱱᱮ ᱞᱟᱦᱟ ᱠᱷᱚᱡ ᱜᱤᱧ ᱦᱩᱫᱤᱥ ᱠᱟᱜ ᱛᱟᱦᱮᱱᱟ ᱡᱮ ᱯᱟᱥᱮᱡ ᱤᱧ ᱥᱤᱞᱮᱠᱴᱚᱜ, ᱢᱟᱱᱮ ᱤᱱᱟᱹᱜ ᱥᱤᱭᱳᱨ ᱫᱚ ᱵᱟᱝ ᱛᱟᱦᱮᱸ ᱠᱟᱱᱟ᱾ ᱪᱮᱫᱟᱜ ᱡᱮ ᱛᱤᱱ ᱡᱚᱠᱷᱚᱡ ᱤᱧ ᱯᱷᱟᱨᱥᱴ ᱤᱭᱟᱨ ᱤᱧ ᱛᱟᱦᱮᱸ ᱠᱟᱱᱟ, ᱤᱧ ᱡᱚᱠᱷᱚᱡ ᱤᱧ ᱫᱚ ᱦᱳᱥᱴᱮᱞ ᱨᱤᱧ ᱛᱟᱦᱮᱱ ᱠᱟᱱ ᱛᱟᱦᱮᱱᱟ, ᱚᱱᱟ ᱤᱭᱟᱹᱛᱮ ᱢᱟᱱᱮ ᱞᱟᱥᱴ ᱨᱟᱣᱩᱱᱰ ᱫᱷᱟᱹᱵᱤᱡ ᱫᱚ ᱵᱟᱹᱧ ᱛᱟᱦᱮᱸ ᱫᱟᱲᱮᱭᱟᱫᱟ᱾ ᱵᱟᱝᱠᱷᱟᱡ ᱫᱚ ᱤᱧ ᱨᱮᱦᱚᱸ ᱢᱟᱱᱮ ᱪᱟᱱᱥᱮᱥ ᱫᱚ ᱛᱟᱦᱮᱸ ᱠᱟᱱ ᱛᱤᱧᱟᱹ, ᱪᱮᱫᱟᱜ ᱡᱮ ᱠᱷᱟᱹᱞᱤ ᱞᱟᱥᱴ ᱨᱟᱣᱩᱱᱰ ᱨᱮ ᱤᱧ ᱟᱨ ᱢᱤᱫᱴᱮᱡ ᱠᱩᱲᱤ ᱞᱤᱧ ᱥᱤᱞᱮᱠᱴ ᱞᱮᱱᱟ᱾ ᱠᱤᱱᱛᱩ ᱚᱱᱟ ᱦᱩᱫᱤᱥ ᱠᱟᱛᱮ ᱜᱮ ᱡᱮ ᱯᱷᱟᱨᱥᱴ ᱤᱭᱟᱨ ᱨᱮᱢᱟ ᱵᱟᱹᱧ ᱫᱟᱲᱮᱭᱟᱫᱟ, ᱱᱤᱛᱚᱜ ᱜᱮ ᱞᱟᱥᱴ ᱪᱟᱱᱥ ᱛᱤᱧ, ᱪᱮᱫᱟᱜ ᱡᱮ ᱮᱢ ᱮ ᱨᱮᱢᱟ ᱯᱟᱥᱮᱡ ᱵᱟᱝ ᱦᱩᱭ ᱫᱟᱲᱮᱭᱟᱜᱼᱟ, ᱵᱟᱨᱦᱮ ᱛᱮᱧ ᱪᱟᱞᱟᱜᱼᱟ ᱯᱟᱲᱦᱟᱜ ᱞᱟᱹᱜᱤᱫ᱾ ᱟᱫᱚ ᱚᱱᱟᱛᱮ ᱛᱷᱚᱲᱟ ᱢᱟᱱᱮ ᱠᱚᱱᱯᱷᱤᱰᱮᱱᱴ ᱥᱮ ᱛᱷᱚᱲᱟ ᱨᱤᱥᱟᱨᱪ ᱠᱟᱛᱮ, ᱡᱮᱞᱮᱠᱟ ᱥᱟᱱᱛᱟᱞᱤ ᱠᱚᱣᱟᱜ, ᱟᱵᱚ ᱥᱟᱱᱛᱟᱞ ᱠᱚᱣᱟᱜ ᱪᱮᱫ ᱠᱚ ᱠᱟᱱᱟ, ᱚᱱᱟ ᱠᱚ ᱛᱷᱚᱲᱟ ᱨᱤᱥᱟᱨᱪ ᱠᱟᱛᱮ ᱥᱮ ᱯᱟᱲᱦᱟᱣ ᱠᱟᱛᱮ ᱤᱧ ᱦᱮᱡ ᱞᱮᱱᱟ, ᱡᱮᱢᱚᱱ ᱢᱟᱱᱮ ᱠᱚᱥᱪᱮᱱᱥ ᱠᱚ ᱠᱩᱞᱤᱧ ᱠᱷᱟᱡ ᱢᱚᱡᱽ ᱛᱮᱧ ᱮᱱᱥᱟᱨ ᱫᱟᱲᱮᱭᱟᱜ᱾ ᱴᱷᱤᱠ ᱜᱮᱭᱟ, ᱟᱭᱢᱟ ᱥᱟᱨᱦᱟᱣ᱾ ᱟᱨ ᱴᱷᱤᱠ ᱜᱮᱭᱟ, ᱛᱮᱦᱮᱧ ᱟᱢ ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱟᱨ ᱱᱚᱰᱮ ᱯᱷᱨᱮᱥᱟᱨᱥ ᱨᱮ ᱥᱮᱞᱮᱫ ᱠᱟᱛᱮ ᱢᱤᱥᱴᱟᱨ ᱯᱷᱨᱮᱥᱟᱨᱥ ᱮᱢ ᱦᱩᱭᱱᱟ, ᱛᱚ ᱱᱚᱰᱮ ᱨᱮ ᱪᱮᱫ ᱞᱮᱠᱟ ᱨᱮᱰᱤ ᱠᱟᱛᱮᱢ ᱦᱮᱡ ᱞᱮᱱᱟ? ᱟᱨ ᱛᱮᱦᱮᱧ ᱱᱚᱰᱮ ᱠᱷᱚᱱ ᱪᱮᱫ ᱤᱫᱤᱭᱮᱫᱟᱢ ᱚᱲᱟᱜ ᱛᱮ, ᱪᱮᱫ ᱪᱮᱫ ᱠᱟᱛᱮ? ᱟᱫᱚ ᱯᱷᱟᱨᱥᱴᱞᱤ ᱟᱯᱮ ᱜᱮ ᱨᱮᱥᱯᱮᱠᱴ ᱮᱢᱚᱜ ᱥᱟᱱᱟᱧ ᱠᱟᱱᱟ, ᱨᱤᱯᱳᱨᱴᱟᱨ ᱫᱟᱫᱟ ᱛᱟᱯᱮ, ᱟᱯᱮ ᱚᱸᱰᱮ ᱱᱤᱛᱚᱜ ᱤᱧᱟᱹᱜ ᱨᱤᱯᱳᱨᱴᱤᱝ ᱯᱮ ᱦᱟᱛᱟᱣ ᱛᱮ ᱢᱚᱴ ᱠᱷᱟᱱ ᱠᱷᱚᱱ ᱟᱭᱢᱟ ᱥᱟᱨᱦᱟᱣ᱾ ᱛᱚ ᱚᱸᱰᱮ ᱦᱮᱡ ᱠᱟᱛᱮ ᱫᱚ ᱢᱚᱡᱽ ᱜᱤᱧ ᱟᱹᱭᱠᱟᱹᱣ ᱠᱮᱫᱟ, ᱢᱚᱡᱽ ᱢᱟᱱᱮ ᱴᱟᱣᱩᱱ ᱛᱮ ᱵᱟᱥᱛᱤ ᱨᱮᱱ ᱦᱚᱲ, ᱟᱨ ᱵᱟᱰᱟᱭᱟᱢ ᱚᱸᱰᱮ ᱫᱚ ᱢᱟᱱᱮ ᱠᱟᱣᱩᱱᱥᱮᱞᱤᱝ ᱯᱨᱳᱜᱨᱟᱢ ᱦᱩᱭᱱᱟ, ᱠᱚᱱᱰᱟᱠᱴ ᱮᱫᱟ ᱠᱚ ᱩᱱᱠᱩ ᱠᱳᱠᱨᱟᱡᱷᱟᱨ ᱤᱱᱴᱟᱨ ᱠᱚᱞᱮᱡᱽ ᱥᱟᱱᱛᱟᱞ ᱥᱴᱩᱰᱮᱱᱴ᱾ ᱛᱚ ᱵᱟᱰᱟᱭᱟᱢ ᱪᱮᱫ ᱞᱟᱹᱜᱤᱫ ᱜᱮᱢ ᱪᱟᱞᱟᱜᱼᱟ, ᱡᱟᱦᱟᱱᱟᱜ ᱪᱮᱫ ᱟᱹᱜᱩ ᱡᱚᱲᱟ, ᱢᱚᱡᱽ ᱢᱚᱡᱽ ᱥᱯᱤᱠᱟᱨ ᱠᱚ ᱛᱟᱦᱮᱸ ᱞᱮᱱᱟ ᱚᱸᱰᱮ, ᱛᱤᱱᱟᱹᱜ ᱯᱨᱳᱜᱨᱟᱢ ᱨᱮ, ᱠᱟᱣᱩᱱᱥᱮᱞᱤᱝ ᱯᱨᱳᱜᱨᱟᱢ ᱨᱮ ᱟᱥᱩ ᱠᱚᱨᱮᱱ ᱟᱨ ᱢᱚᱡᱽ ᱢᱚᱡᱽ ᱞᱤᱰᱟᱨᱥ ᱠᱚ ᱛᱟᱦᱮᱸ ᱞᱮᱱᱟ᱾ ᱟᱫᱚ ᱤᱧ ᱦᱚᱸ ᱢᱟᱱᱮ ᱮᱠᱥᱯᱮᱠᱴᱮᱥᱚᱱ ᱵᱟᱹᱧ ᱫᱚᱦᱚ ᱠᱟᱜ ᱛᱟᱦᱮᱱᱟ ᱤᱧ ᱯᱷᱨᱮᱥᱟᱨᱥ ᱤᱧ ᱦᱩᱭᱩᱜᱼᱟ ᱢᱮᱱᱛᱮ, ᱵᱟᱴ ᱤᱧ ᱦᱚᱸ ᱠᱚᱱᱯᱷᱤᱰᱮᱱᱥ ᱤᱧ ᱫᱚᱦᱚ ᱠᱮᱫᱟ ᱡᱮ ᱤᱧ ᱜᱤᱧ ᱦᱩᱭᱩᱜᱼᱟ ᱢᱮᱱᱛᱮ, ᱟᱨ ᱤᱧ ᱴᱨᱟᱭᱟ, ᱟᱨ ᱦᱩᱭᱱᱟ, ᱚᱱᱠᱟ ᱛᱮᱜᱮ ᱦᱩᱭᱱᱟ ᱤᱧ ᱦᱚᱸ ᱴᱷᱤᱠ ᱜᱮᱭᱟ, ᱯᱷᱨᱮᱥᱟᱨᱥ᱾ ᱱᱤᱛᱚᱜ ᱱᱚᱰᱮ ᱯᱷᱨᱮᱥᱟᱨᱥ ᱨᱮ ᱵᱟᱠᱚ ᱦᱮᱡ ᱠᱟᱱᱟ ᱟᱫᱚᱢ ᱥᱴᱩᱰᱮᱱᱴᱥ ᱠᱚ, ᱡᱮᱦᱮᱛᱩ ᱢᱤᱢᱤᱫ ᱵᱮᱠᱟᱨ ᱴᱟᱭᱤᱢ ᱠᱚ ᱥᱯᱮᱱᱰ ᱮᱫ ᱛᱟᱠᱚᱣᱟ ᱟᱠᱚ ᱞᱟᱹᱜᱤᱫ ᱛᱮ, ᱢᱮᱱᱠᱷᱟᱱ ᱚᱠᱚᱭ ᱫᱚ ᱱᱮᱥᱟ ᱠᱚᱨᱮ ᱢᱮᱱᱟᱜ ᱠᱚᱣᱟ, ᱢᱮᱱᱠᱷᱟᱱ ᱟᱠᱚᱣᱟᱜ ᱢᱤᱫᱴᱮᱱ ᱵᱟᱹᱲᱤᱡ ᱯᱚᱨᱤᱵᱮᱥ ᱠᱚᱨᱮ ᱢᱮᱱᱟᱜ ᱠᱚᱣᱟ, ᱚᱱᱠᱟᱱ ᱠᱚ ᱞᱟᱹᱜᱤᱫ ᱛᱮ ᱪᱮᱫ ᱢᱮᱥᱮᱡᱽ ᱮᱢ ᱮᱢ ᱞᱟᱹᱜᱤᱫ ᱠᱚᱣᱟ? ᱯᱚᱨᱤᱵᱮᱥ ᱫᱚ ᱪᱮᱫ, ᱡᱟᱹᱥᱛᱤ ᱠᱟᱭᱛᱮ ᱟᱵᱚ ᱥᱟᱱᱛᱟᱞ ᱥᱚᱢᱟᱡᱽ ᱨᱮ ᱠᱟᱹᱴᱤᱡ ᱢᱟᱱᱮ ᱨᱮᱸᱜᱮᱡ ᱨᱮᱸᱜᱮᱡ ᱯᱷᱮᱢᱮᱞᱤ ᱵᱮᱠᱜᱨᱟᱣᱩᱱᱰ ᱠᱷᱚᱱ ᱢᱮᱱᱟᱜ ᱵᱚᱱᱟ ᱡᱟᱹᱥᱛᱤ ᱠᱟᱭ ᱥᱴᱩᱰᱮᱱᱴ ᱫᱚ᱾ ᱜᱚᱵᱷᱚᱨᱱᱢᱮᱱᱴ ᱡᱚᱵ ᱵᱟᱹᱱᱩᱜ ᱛᱟᱠᱚᱣᱟ ᱜᱚ ᱵᱟᱵᱟ ᱛᱟᱠᱚ, ᱢᱟᱱᱮ ᱟᱠᱚᱨᱮᱱ ᱯᱷᱮᱢᱮᱞᱤ ᱠᱚᱣᱟᱜ᱾ ᱵᱟᱴ ᱚᱠᱚᱭ ᱠᱚ ᱱᱟᱥᱟ ᱨᱮ ᱢᱮᱱᱟᱜ ᱠᱚᱣᱟ ᱩᱱᱠᱩ ᱫᱚ ᱱᱤᱛ ᱫᱚ ᱵᱟᱠᱚ ᱵᱩᱡᱷᱟᱹᱣᱟ, ᱵᱟᱴ ᱛᱟᱭᱚᱢ ᱛᱮᱠᱚ ᱵᱩᱡᱷᱟᱹᱣᱟ ᱛᱤᱱᱨᱮ ᱜᱚᱜᱚ ᱵᱟᱵᱟ ᱠᱚ ᱦᱟᱱᱟ ᱯᱩᱨᱤ ᱥᱮ ᱦᱟᱸᱰᱮ ᱠᱚ ᱪᱟᱞᱟᱣ ᱞᱮᱱᱠᱷᱟᱡ, ᱟᱫᱚ ᱠᱚ ᱵᱩᱡᱷᱟᱹᱣᱟ ᱵᱷᱮᱞᱤᱭᱩ ᱫᱚ ᱜᱚᱜᱚ ᱵᱟᱵᱟᱣᱟᱜ ᱫᱚ᱾ ᱛᱚ ᱱᱚᱣᱟᱜᱮ ᱤᱧ ᱢᱮᱥᱮᱡᱽ ᱮᱢᱚᱜ ᱥᱟᱱᱟᱧ ᱠᱟᱱᱟ, ᱱᱟᱥᱟ, ᱥᱢᱳᱠᱤᱝ, ᱰᱨᱤᱝᱠᱤᱝ ᱠᱚ ᱡᱮᱢᱚᱱ ᱵᱚᱱ ᱵᱟᱹᱜᱤ, ᱟᱨ ᱢᱤᱫ ᱫᱤᱱ ᱦᱤᱞᱳᱜ ᱜᱚᱜᱚ ᱵᱟᱵᱟᱣᱟᱜ ᱠᱟᱛᱷᱟ ᱨᱮᱵᱚᱱ ᱟᱸᱡᱚᱢ, ᱟᱨ ᱟᱵᱚ ᱠᱚᱣᱟᱜ ᱠᱩᱠᱢᱩ ᱚᱠᱟ ᱠᱚ ᱢᱮᱱᱟᱜ, ᱱᱚᱣᱟ ᱠᱚ ᱡᱮᱢᱚᱱ ᱩᱥᱟᱹᱨᱟ ᱵᱚᱱ, ᱜᱚᱜᱚ ᱵᱟᱵᱟᱣᱟᱜ ᱫᱩᱞᱟᱹᱲ ᱛᱮᱜᱮ ᱡᱮᱢᱚᱱ ᱱᱚᱣᱟ ᱠᱚᱫᱚ ᱵᱚᱱ ᱠᱚᱢᱯᱞᱤᱴ ᱫᱟᱲᱮᱭᱟᱜ, ᱱᱚᱣᱟ ᱠᱚ ᱠᱩᱠᱢᱩ ᱫᱚ᱾ ᱴᱷᱤᱠ ᱜᱮᱭᱟ, ᱛᱮᱦᱮᱧ ᱱᱚᱰᱮ ᱢᱤᱰᱤᱞ ᱨᱮ ᱫᱚᱦᱚᱭ ᱢᱮ᱾ ᱟᱨ ᱱᱚᱰᱮ ᱡᱮᱦᱮᱛᱩ ᱵᱚᱰᱳᱞᱮᱱᱰ ᱤᱭᱩᱱᱤᱵᱷᱟᱨᱥᱤᱴᱤ ᱡᱟᱭᱜᱟ ᱨᱮ ᱢᱤᱥᱴᱟᱨ ᱮᱱᱰ ᱢᱤᱥᱮᱥ ᱯᱷᱨᱮᱥᱟᱨᱥ ᱵᱮᱱ ᱦᱩᱭᱱᱟ, ᱛᱮᱦᱮᱧ ᱠᱷᱚᱱ ᱟᱵᱤᱱᱟᱜ ᱨᱤᱞᱮᱥᱚᱱ ᱥᱮ ᱞᱟᱦᱟ ᱠᱷᱚᱱ ᱜᱮᱵᱮᱱ ᱧᱮᱞ ᱠᱟᱱ ᱛᱟᱦᱮᱱᱟ ᱥᱮ ᱱᱤᱛᱚᱜ ᱜᱮᱵᱮᱱ ᱧᱮᱞᱚᱜ ᱠᱟᱱᱟ ᱟᱵᱮᱱ? ᱞᱟᱦᱟ ᱠᱷᱚᱱ ᱜᱮ ᱟᱹᱞᱤᱧ ᱫᱚ ᱟᱭᱢᱟ ᱫᱤᱱ ᱠᱷᱚᱱ ᱞᱤᱧ ᱩᱯᱨᱩᱢᱟ, ᱥᱤᱱᱥ 5 ᱤᱭᱟᱨᱥ᱾ ᱦᱮᱸ, ᱢᱟᱱᱮ ᱟᱹᱞᱤᱧ ᱫᱚ ᱯᱮᱲᱟ ᱠᱟᱱᱟᱞᱤᱧ᱾ ᱯᱮᱲᱟ ᱠᱟᱱᱟᱞᱮ ᱟᱞᱮ ᱫᱚ, ᱟᱨ ᱩᱯᱨᱩᱢ ᱛᱟᱦᱮᱸ ᱞᱮᱱᱟ ᱢᱚᱡᱽ ᱥᱟᱹᱜᱟᱹᱭ ᱜᱮ, ᱚᱱᱟᱛᱮ ᱟᱹᱞᱤᱧ ᱦᱚᱸ ᱵᱟᱹᱧ ᱮᱠᱥᱯᱮᱠᱴ ᱠᱮᱫ ᱛᱟᱦᱮᱱᱟ ᱩᱱᱤ ᱥᱟᱶᱛᱮ ᱢᱟᱱᱮᱧ ᱦᱩᱭᱩᱜᱼᱟ ᱢᱮᱱᱛᱮ᱾ ᱦᱮᱸ, ᱵᱟᱴ ᱠᱩᱥᱤ ᱜᱤᱧ ᱟᱹᱭᱠᱟᱹᱣ ᱠᱮᱫᱟ ᱩᱱᱤ ᱟᱹᱞᱤᱧ ᱢᱤᱫ ᱛᱮᱞᱤᱧ ᱦᱩᱭᱮᱱ ᱛᱮ᱾ ᱟᱯᱮ ᱯᱮᱲᱟ ᱠᱟᱱᱟ ᱯᱮ, ᱢᱮᱱᱠᱷᱟᱱ ᱛᱮᱦᱮᱧ ᱦᱚᱸ ᱟᱵᱮᱱ ᱜᱮ ᱢᱤᱥ ᱮᱱᱰ ᱢᱤᱥᱴᱟᱨ ᱵᱮᱱ ᱦᱩᱭᱱᱟ ᱢᱟᱱᱮ᱾ ᱦᱮᱸ, ᱴᱷᱤᱠ ᱜᱮᱭᱟ, ᱟᱭᱢᱟ ᱥᱟᱨᱦᱟᱣ ᱟᱵᱮᱱ ᱥᱟᱶᱛᱮ ᱧᱟᱯᱟᱢ ᱠᱟᱛᱮ, ᱴᱷᱤᱠ ᱜᱮᱭᱟ? ᱦᱮᱸ, thank you. ᱟᱭᱢᱟ ᱥᱟᱨᱦᱟᱣ᱾